ᱟᱨ ᱵᱟᱠᱷᱟᱱ ᱫᱚ ᱵᱟᱯᱞᱟ ᱠᱟᱛᱮ ᱪᱮᱫ ᱯᱷᱟᱭᱫᱟ? ᱵᱟᱯᱞᱟ ᱠᱚᱜ ᱟᱢ, ᱛᱤᱨᱤ ᱯᱩᱨᱩᱥᱮᱢ ᱵᱮᱱᱟᱣ ᱠᱚᱜᱼᱟ, ᱟᱨ ᱱᱚᱝᱠᱟ ᱫᱩᱠ ᱵᱮᱲᱟ ᱨᱮ ᱡᱩᱫᱤ ᱵᱟᱢ ᱜᱚᱲᱚᱣᱟᱭᱟ, ᱮᱱᱠᱷᱟᱱ ᱫᱚ᱾ ᱦᱮᱞᱳ, ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱩᱱᱟ ᱢᱟᱨᱰᱤ, ᱡᱚᱛᱚ ᱠᱚᱜᱮ ᱞᱤᱧ ᱥᱟᱹᱜᱩᱱ ᱫᱟᱨᱟᱢᱮᱫ ᱯᱮᱭᱟ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱨᱮᱫᱚ ᱱᱟᱦᱟᱜ ᱱᱚᱜᱼᱚ ᱱᱚᱝᱠᱟ ᱚᱲᱟᱜ ᱠᱚᱨᱮ ᱜᱮ ᱢᱮᱱᱟᱜ ᱵᱚᱱᱟ᱾ ᱢᱟᱱᱮ ᱵᱟᱹᱦᱩᱭ ᱨᱩᱣᱟᱹ ᱧᱚᱜᱚᱜ ᱠᱟᱱᱟ, ᱩᱱᱤ ᱛᱟᱨᱟ ᱜᱤᱛᱤᱡ ᱟᱠᱟᱱᱟ ᱮᱱᱟᱝ ᱠᱷᱚᱱ᱾ ᱱᱤᱛᱚᱜ ᱴᱟᱭᱤᱢ ᱦᱩᱭᱩᱜ ᱠᱟᱱᱟ ᱯᱟᱞᱮ 9:30 ᱜᱟᱱ ᱦᱩᱭᱩᱜ ᱠᱟᱱᱟ᱾ ᱢᱮᱱ ᱞᱮᱠᱷᱟᱱ ᱫᱚ ᱱᱚᱣᱟ ᱪᱟᱞᱟᱣᱮᱱ ᱧᱤᱫᱟᱹ ᱠᱷᱚᱱ ᱜᱮ ᱨᱩᱣᱟᱹᱜ ᱠᱟᱱᱟᱭ, ᱧᱤᱫᱟᱹ ᱯᱟᱞᱮᱫ 3:30 ᱞᱮᱠᱟ᱾ ᱟᱫᱚ ᱵᱮᱨᱮᱫ ᱞᱮᱱᱟᱞᱤᱧ, ᱦᱤᱡᱩᱜ ᱢᱟ ᱚᱠᱟ ᱥᱮᱫ ᱨᱮ ᱪᱟᱞᱟᱣ ᱵᱟᱭ ᱜᱟᱱ ᱞᱮᱱᱟ᱾ ᱫᱚᱦᱲᱟ ᱥᱮᱛᱟᱜ ᱜᱮ ᱢᱮᱰᱤᱠᱮᱞ ᱪᱟᱞᱟᱣ ᱦᱩᱭ ᱞᱮᱱᱟ᱾ ᱟᱨ ᱚᱸᱰᱮ ᱫᱚ ᱚᱱᱟ ᱨᱤᱯᱳᱨᱴ ᱠᱚᱫᱚ ᱠᱚ ᱞᱟᱹᱭᱟᱫ ᱵᱚᱱᱟ᱾ ᱚᱱᱟ ᱵᱞᱟᱰ ᱠᱚᱵᱚ ᱪᱮᱠ ᱦᱚᱪᱚ ᱠᱮᱜᱼᱟ, ᱢᱮᱞᱮᱨᱤᱭᱟ ᱵᱞᱟᱰ ᱠᱚ, ᱯᱩᱨᱟᱹ ᱵᱚᱦᱚᱜ ᱦᱟᱹᱥᱩᱭᱮ ᱠᱟᱱᱟ ᱛᱟᱦᱮᱸ ᱫᱚ᱾ ᱚᱱᱟ ᱠᱷᱟᱹᱛᱤᱨ ᱞᱤᱧ ᱢᱮᱱᱟ ᱵᱞᱟᱰ ᱠᱚᱞᱟᱝ ᱪᱮᱠ ᱛᱚᱨᱟ ᱧᱚᱜᱟ᱾ ᱱᱚᱜᱼᱚᱭ ᱪᱮᱠ ᱟᱠᱟᱫ ᱵᱚᱱ᱾ ᱟᱨ ᱢᱮᱞᱮᱨᱤᱭᱟ ᱫᱚ ᱱᱟᱦᱟᱜ ᱵᱟᱹᱱᱩᱜ ᱟᱹᱱᱤᱡ᱾ ᱵᱚᱦᱚᱜ ᱜᱮ ᱟᱹᱰᱤ ᱠᱚᱰᱟ ᱦᱟᱹᱥᱩ ᱠᱮᱫᱟ, ᱢᱟᱱᱮ ᱯᱩᱨᱟᱹ ᱵᱚᱦᱚᱜ ᱯᱚᱥᱟᱜᱚᱜ ᱞᱮᱠᱟᱭ ᱵᱩᱡᱷᱟᱹᱣ ᱠᱮᱜᱼᱟ᱾ ᱯᱩᱨᱟᱹ ᱦᱟᱹᱥᱩ ᱠᱮᱫᱮᱭᱟ ᱟᱨ ᱰᱟᱸᱰᱟ ᱥᱮᱫ ᱠᱚ, ᱡᱟᱸᱜᱟ ᱥᱮᱫ ᱠᱚ ᱜᱚᱴᱟ ᱦᱟᱹᱥᱩ ᱠᱮᱫᱮᱭᱟ᱾ ᱟᱨ ᱧᱤᱫᱟᱹ ᱫᱚ ᱚᱠᱟ ᱥᱮᱱᱮᱢ ᱤᱫᱤᱭᱟ? ᱮᱱᱠᱷᱟᱱ ᱫᱚ ᱥᱮᱛᱟᱜ ᱵᱮᱨᱮᱫ ᱛᱚᱨᱟ ᱜᱮᱞᱤᱧ ᱤᱫᱤ ᱠᱮᱫᱮᱭᱟ᱾ ᱢᱮᱰᱤᱠᱮᱞ ᱠᱷᱚᱱ ᱦᱮᱡ ᱠᱟᱛᱮᱫ ᱨᱟᱱ ᱠᱚ ᱡᱚᱢ ᱵᱟᱲᱟ ᱠᱟᱛᱮᱫ ᱨᱮᱥᱴ ᱮ ᱦᱟᱛᱟᱣ ᱧᱚᱜ ᱠᱟᱜᱼᱟ᱾ ᱟᱫᱚ ᱱᱤᱛᱚᱜ ᱟᱨ ᱫᱚᱲᱦᱟ ᱢᱤᱫ ᱫᱷᱟᱣ ᱫᱚ ᱫᱟᱠᱟ ᱡᱚᱢ ᱠᱟᱛᱮᱫ ᱨᱟᱱ ᱠᱚᱧ ᱮᱢᱟᱫᱮᱭᱟ, ᱚᱱᱟ ᱫᱚ ᱦᱩᱭᱱᱟ᱾ ᱟᱨ ᱦᱚᱦᱚ ᱵᱮᱨᱮᱫ ᱠᱟᱛᱮᱫ ᱫᱟᱠᱟ ᱠᱚᱵᱚ ᱡᱚᱢ ᱧᱚᱜ ᱦᱚᱪᱚᱭᱟ᱾ ᱟᱨ ᱱᱤᱛᱚᱜ ᱢᱟ ᱚᱱᱠᱟ ᱢᱟ ᱨᱟᱱ ᱡᱚᱢ ᱢᱟ ᱱᱟᱦᱟᱜ ᱵᱟᱹᱱᱩᱜ ᱟᱹᱱᱤᱡ, ᱮᱱᱟᱝ ᱥᱮᱛᱟᱜ ᱜᱮ ᱛᱟᱦᱮᱸ ᱞᱮᱱᱟ, ᱢᱤᱫᱴᱤᱡ ᱨᱮᱸᱜᱮᱡ ᱞᱟᱡ ᱨᱮ ᱟᱨ ᱢᱤᱫᱴᱤᱡ ᱫᱚ ᱡᱚᱢ ᱠᱟᱛᱮᱫ᱾ ᱫᱷᱤᱱᱟᱹᱝ ᱜᱮ ᱱᱟᱦᱟᱜ ᱪᱮᱫ ᱞᱮᱠᱟᱭ ᱴᱷᱤᱠᱚᱜ ᱠᱟᱱᱟ ᱪᱮ ᱵᱟᱭ ᱴᱷᱤᱠᱚᱜ ᱠᱟᱱᱟ, ᱡᱩᱫᱤ ᱟᱨ ᱱᱟᱦᱟᱜ ᱤᱱᱠᱟᱹ ᱨᱩᱣᱟᱹᱲᱟ, ᱮᱱᱠᱷᱟᱱ ᱫᱚ ᱟᱨ ᱫᱚᱲᱦᱟ ᱢᱮᱰᱤᱠᱮᱞ ᱪᱟᱞᱟᱣ ᱦᱩᱭᱩᱜᱼᱟ᱾ ᱛᱚ ᱟᱨ ᱫᱚᱲᱦᱟ ᱫᱚ ᱱᱟᱦᱟᱜ ᱦᱚᱥᱯᱤᱴᱟᱞ ᱛᱮ ᱱᱟᱦᱟᱜ ᱚᱸᱰᱮ ᱪᱮᱠ ᱧᱚᱜ ᱦᱩᱭᱩᱜᱼᱟ ᱪᱮᱫ ᱞᱮᱠᱟ ᱚᱸᱰᱮ ᱢᱤᱫ ᱫᱷᱟᱣ᱾ ᱱᱤᱛᱚᱜ ᱟᱨ ᱱᱚᱣᱟ ᱠᱟᱨᱰ ᱛᱮᱜᱮ ᱱᱟᱦᱟᱜ ᱪᱮᱠ ᱦᱩᱭ ᱠᱟᱱᱟ᱾ ᱟᱫᱚ ᱪᱟᱞᱟᱣ ᱠᱟᱛᱮᱫ ᱟᱨ ᱡᱩᱫᱤ ᱱᱟᱦᱟᱜ ᱵᱟᱭ ᱵᱮᱥᱚᱜᱼᱟ, ᱮᱱᱠᱷᱟᱱ ᱟᱨ ᱫᱚᱲᱦᱟ ᱟᱹᱭᱩᱵ ᱟᱹᱭᱩᱵ ᱪᱟᱞᱟᱣ ᱠᱟᱛᱮᱫ ᱦᱟᱸᱰᱮ ᱠᱟᱹᱪ ᱨᱮ ᱥᱮᱫᱟᱭ ᱡᱟᱦᱟᱸ ᱞᱮᱠᱟ ᱠᱚ ᱪᱮᱠ ᱠᱚᱣᱟ, ᱚᱱᱠᱟ ᱪᱮᱠ ᱨᱩᱣᱟᱹᱲ ᱦᱚᱪᱚ ᱦᱩᱭᱩᱜᱼᱟ ᱟᱨ ᱫᱚᱲᱦᱟ᱾ ᱡᱩᱫᱤ ᱱᱟᱦᱟᱜ ᱱᱟᱥᱮᱱᱟᱜ ᱦᱚᱸ ᱵᱮᱥ ᱵᱟᱭ ᱵᱩᱡᱷᱟᱹᱣ ᱠᱟᱱᱟ ᱨᱮᱦᱚᱸ᱾ ᱱᱤᱛᱚᱜ ᱢᱟ ᱚᱱᱠᱟ ᱢᱟ ᱴᱷᱤᱠ ᱜᱮ ᱵᱩᱡᱷᱟᱹᱣᱮᱫᱼᱟᱭ, ᱚᱱᱟᱛᱮ ᱱᱟᱦᱟᱜ ᱵᱞᱚᱜ ᱠᱚᱞᱤᱧ ᱵᱮᱱᱟᱣᱮᱫᱼᱟ᱾ ᱟᱨ ᱮᱱᱟᱝ ᱢᱟ ᱟᱹᱰᱤ ᱠᱤᱪᱷᱩ ᱥᱤᱨᱤᱭᱟᱥ ᱫᱷᱟᱨᱟ ᱜᱮ ᱛᱟᱦᱮᱸᱫ, ᱚᱱᱟ ᱠᱷᱟᱹᱛᱤᱨ ᱵᱟᱹᱞᱤᱧ ᱵᱮᱱᱟᱣᱮᱫ ᱛᱟᱦᱮᱸᱫ᱾ ᱚᱱᱠᱟ ᱫᱚ ᱦᱩᱱᱟᱹᱝ ᱛᱮᱦᱮᱧ ᱫᱚ ᱪᱷᱩᱴᱤ ᱞᱮᱱᱟ ᱛᱟᱦᱮᱸᱫ ᱵᱞᱚᱜ ᱵᱮᱱᱟᱣ ᱫᱚ, ᱟᱫᱚ ᱢᱮᱱᱮᱫᱼᱟᱭ ᱵᱮᱱᱟᱣ ᱧᱚᱜ ᱠᱟᱜᱼᱟ ᱵᱚᱱ, ᱚᱱᱟ ᱠᱷᱟᱹᱛᱤᱨ ᱱᱟᱦᱟᱜ ᱞᱤᱧ ᱵᱮᱱᱟᱣᱮᱫᱼᱟ᱾ ᱫᱮᱞᱟ ᱛᱚᱵᱮ ᱫᱟᱠᱟ ᱡᱚᱢ ᱞᱮᱜᱮ ᱵᱚᱱ, ᱦᱮᱸ? ᱦᱮᱸ? ᱩᱱᱤ ᱫᱟᱨᱟᱭ ᱜᱤᱛᱤᱡ ᱟᱠᱟᱱᱟ᱾ ᱟᱨ ᱵᱤᱴᱤ ᱛᱟᱠᱚ ᱦᱚᱸ ᱵᱟᱹᱱᱩᱜ ᱠᱚᱣᱟ, ᱵᱤᱴᱤ ᱛᱟᱠᱚ ᱩᱱᱠᱩ ᱟᱭᱳ ᱛᱟᱠᱚ ᱠᱚ ᱫᱟᱬᱟᱱ ᱠᱚ ᱪᱟᱞᱟᱣ ᱟᱠᱟᱱᱟ᱾ ᱟᱨ ᱚᱱᱠᱟ ᱫᱚ ᱯᱮ ᱫᱤᱱ ᱜᱟᱱ ᱠᱚ ᱦᱩᱭᱩᱜ ᱠᱟᱱᱟ, ᱚᱱᱮ ᱱᱚᱣᱟ ᱢᱟᱲᱟᱝ ᱟᱜ ᱵᱞᱚᱜ ᱨᱤᱧ ᱞᱟᱹᱭᱟᱫ ᱵᱚᱱᱟ, 3 ᱫᱤᱱ ᱠᱚ ᱦᱩᱭᱩᱜ ᱠᱟᱱᱟ, ᱟᱨ ᱛᱮᱦᱮᱧ ᱢᱮᱥᱟ ᱱᱟᱦᱟᱜ ᱚᱱᱠᱟ ᱫᱚ 4 ᱫᱤᱱ ᱠᱚ ᱦᱩᱭᱩᱜ ᱠᱟᱱᱟ᱾ ᱟᱨ ᱵᱟᱹᱱᱩᱜ ᱠᱚᱣᱟ᱾ ᱱᱚᱜᱼᱚ ᱱᱚᱝᱠᱟ ᱵᱮᱲᱟ ᱡᱚᱦᱚᱜ ᱜᱮ ᱨᱩᱣᱟᱹ ᱠᱚᱫᱚ ᱠᱚᱥᱴᱚᱣᱟ, ᱢᱟᱱᱮ ᱮᱠᱞᱟ ᱛᱟᱦᱮᱱᱟᱢ ᱟᱨ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱛᱚ ᱩᱱᱠᱩ ᱱᱟᱦᱟᱜ ᱠᱚ ᱦᱤᱡᱩᱜ ᱠᱟᱱᱟ, ᱛᱮᱦᱮᱧ ᱜᱮᱠᱚ ᱚᱰᱚᱠᱚᱜ ᱠᱟᱱᱟ᱾ ᱟᱫᱚ ᱤᱱᱟᱹᱜ ᱛᱮ ᱱᱟᱦᱟᱜ ᱴᱷᱤᱠ ᱦᱟᱱᱛᱟᱲ ᱦᱚᱪᱚ ᱠᱟᱭᱟᱵᱚᱱ, ᱵᱮᱥ ᱦᱟᱱᱛᱟᱲ ᱦᱚᱪᱚ ᱠᱟᱭᱟᱵᱚᱱ, ᱤᱱᱟᱹᱜ ᱛᱮ ᱟᱠᱚ ᱥᱮᱴᱮᱨᱚᱜ ᱵᱟᱲᱟ ᱠᱚᱛᱮ ᱫᱚ᱾ ᱟᱨ ᱵᱤᱴᱤ ᱵᱟᱹᱱᱩᱭ ᱫᱚ ᱛᱚᱦᱚᱸ ᱥᱟᱸᱡ ᱥᱩᱸᱡ ᱜᱮ ᱵᱩᱡᱷᱟᱹᱜ ᱠᱟᱱᱟ, ᱮᱠᱞᱟ ᱜᱮ ᱪᱮ? ᱮᱠᱞᱟ ᱜᱮ ᱵᱩᱡᱷᱟᱹᱜ ᱠᱟᱱᱟ᱾ ᱫᱟᱠᱟ ᱠᱚ ᱟᱨ ᱫᱚᱦᱲᱟ ᱡᱚᱢ ᱵᱟᱲᱟ ᱠᱟᱛᱮᱫ ᱟᱨ ᱫᱚᱦᱲᱟ ᱛᱟᱲᱟᱢ ᱵᱟᱲᱟ ᱧᱚᱜ ᱦᱚᱪᱚᱭᱟᱹᱧ ᱚᱱᱟ ᱠᱚᱨᱮ ᱠᱟᱹᱡ᱾ ᱤᱧ, ᱵᱟᱹᱦᱩ ᱟᱨ ᱵᱟᱹᱵᱩ, ᱟᱞᱮ ᱯᱮ ᱦᱚᱲ ᱜᱮ ᱚᱲᱟᱜ ᱨᱮᱫᱚ ᱢᱮᱱᱟᱜ ᱞᱮᱭᱟ᱾ ᱟᱨ ᱫᱟᱠᱟ ᱠᱚᱫᱚᱧ ᱡᱚᱢ ᱦᱚᱪᱚ ᱠᱟᱫᱟ ᱢᱤᱫ ᱫᱷᱟᱣ ᱫᱚ ᱱᱟᱦᱟᱜ᱾ ᱱᱤᱛᱚᱜ ᱟᱨ ᱫᱚᱦᱲᱟ ᱵᱚ ᱡᱚᱢ ᱦᱚᱪᱚᱭᱟ, ᱤᱧ ᱦᱚᱸ ᱱᱟᱦᱟᱜ ᱵᱟᱹᱧ ᱡᱚᱢ ᱠᱟᱜᱼᱟ᱾ ᱱᱤᱛᱚᱜ ᱜᱮ ᱱᱟᱦᱟᱜ ᱜᱩᱴᱟᱹ ᱦᱩᱭᱩᱜ ᱠᱟᱱ ᱜᱮᱭᱟ, ᱥᱟᱰᱮ ᱜᱩᱴᱟᱹ ᱦᱩᱭᱮᱱ ᱜᱮᱭᱟ᱾ ᱚᱱᱮ ᱛᱟᱨᱟ ᱢᱮᱱ ᱞᱮᱠᱷᱟᱱ ᱥᱟᱰᱮ ᱜᱩᱴᱟᱹ ᱦᱩᱭ ᱜᱚᱫ ᱮᱱᱟ᱾ ᱢᱤᱫ ᱫᱷᱟᱣ ᱱᱟᱦᱟᱜ ᱵᱟᱭ ᱡᱚᱢ ᱦᱩᱭ ᱠᱟᱱ ᱫᱚ, ᱚᱱᱟᱛᱤᱧ ᱢᱮᱱᱮᱫᱼᱟ ᱡᱚᱢ ᱧᱚᱜ ᱦᱩᱭᱩᱜᱼᱟ, ᱟᱨ ᱤᱱᱟᱹ ᱯᱚᱨᱮ ᱧᱮᱞ ᱦᱩᱭᱩᱜᱼᱟ᱾ ᱡᱩᱫᱤ ᱟᱨᱦᱚᱸ ᱫᱩᱨᱵᱚᱞ ᱜᱮ ᱵᱩᱡᱷᱟᱹᱣᱟ, ᱮᱱᱠᱷᱟᱱ ᱫᱚ ᱟᱨ ᱫᱚᱦᱲᱟ ᱪᱟᱞᱟᱣ ᱦᱩᱭᱩᱜᱼᱟ, ᱟᱨ ᱫᱚᱦᱲᱟ ᱪᱮᱠ ᱵᱤᱰᱟᱹᱣ ᱟᱵᱚᱱ᱾ ᱢᱤᱫ ᱫᱷᱟᱣ ᱛᱮᱢᱟ ᱵᱟᱭ ᱧᱟᱢ ᱞᱮᱱᱟ, ᱢᱮᱞᱮᱨᱤᱭᱟ ᱦᱚᱸ ᱪᱮᱫ ᱦᱚᱸ ᱵᱟᱭ ᱧᱟᱢ ᱞᱮᱱᱟ᱾ ᱟᱨ ᱵᱚᱦᱚᱜ ᱯᱩᱨᱟᱹ ᱦᱟᱹᱥᱩ ᱠᱮᱫᱮᱭᱟ, ᱵᱚᱦᱚᱜ, ᱰᱟᱸᱰᱟ, ᱟᱨ ᱱᱚᱛᱮ ᱞᱚᱞᱚᱭᱮᱱᱟ ᱧᱤᱫᱟᱹ ᱢᱟ ᱥᱚᱠᱛᱚ᱾ ᱮᱠᱞᱟ ᱛᱮᱢᱟ ᱵᱟᱹᱧ ᱤᱫᱤ ᱫᱟᱲᱮᱭᱟᱫᱮᱭᱟ, ᱮᱱᱠᱷᱟᱱ ᱫᱚ ᱵᱟᱹᱵᱩ ᱥᱟᱞᱟᱜ ᱵᱟᱱᱟ ᱦᱚᱲ ᱛᱮᱜᱮᱞᱤᱧ ᱤᱫᱤ ᱠᱮᱫᱮᱭᱟ᱾ ᱵᱟᱭᱤᱠ ᱨᱮᱦᱚᱸ ᱛᱟᱦᱮᱸᱫ ᱵᱟᱭ ᱫᱩᱲᱩᱵ ᱫᱟᱲᱮᱭᱟᱜ ᱠᱟᱱᱟ, ᱮᱱᱠᱷᱟᱱ ᱫᱚ ᱥᱟᱵ ᱵᱟᱲᱟ ᱠᱟᱛᱮᱫ ᱵᱟᱱᱟ ᱦᱚᱲ ᱛᱮᱞᱤᱧ ᱤᱫᱤ ᱠᱮᱫᱮᱭᱟ᱾ ᱟᱨ ᱚᱸᱰᱮ ᱪᱮᱠᱟᱯ ᱡᱚᱛᱚ ᱵᱚᱱ ᱪᱮᱠ ᱦᱩᱭ ᱦᱚᱪᱚ ᱠᱮᱫᱮᱭᱟ᱾ ᱛᱚ ᱫᱮᱞᱟ ᱱᱤᱛᱚᱜ ᱫᱚ ᱫᱟᱠᱟ ᱠᱚᱵᱚ ᱡᱚᱢ ᱞᱮᱜᱮ, ᱟᱨ ᱤᱱᱟᱹ ᱯᱚᱨᱮ ᱱᱟᱜ ᱟᱨᱚ ᱵᱚᱱ ᱠᱟᱛᱷᱟᱜᱼᱟ᱾ ᱛᱮᱦᱮᱧ ᱢᱟ ᱤᱧᱤᱧ ᱩᱛᱩ ᱞᱟᱜᱼᱟ ᱱᱚᱜᱼᱚ ᱱᱚᱝᱠᱟ, ᱵᱷᱟᱡᱟ ᱜᱤᱧ ᱵᱷᱟᱡᱟ ᱞᱟᱜᱼᱟ ᱟᱨ ᱟᱹᱬᱤᱡ ᱫᱟᱠᱟ ᱞᱟᱜᱼᱟ ᱞᱮ᱾ ᱫᱟᱹᱞ ᱞᱮ ᱩᱛᱩᱭᱟ ᱢᱮᱱᱛᱮ, ᱛᱟᱨᱯᱚᱨᱮ ᱱᱚᱝᱠᱟ ᱯᱨᱚᱵᱞᱮᱢ ᱦᱩᱭᱮᱱ ᱠᱷᱟᱱ ᱚᱱᱟ ᱠᱷᱟᱹᱛᱤᱨ ᱛᱮ ᱱᱚᱜᱼᱚ ᱛᱟᱨᱟ ᱫᱟᱠᱟ ᱫᱚ ᱯᱟᱛᱲᱟ ᱫᱟᱠᱟ᱾ ᱟᱨ ᱚᱱᱮ ᱚᱱᱠᱟ ᱯᱨᱚᱵᱞᱮᱢ ᱠᱚ ᱦᱩᱭᱮᱱ ᱠᱷᱟᱱ ᱚᱱᱟ ᱠᱷᱟᱹᱛᱤᱨ ᱛᱮ ᱱᱟᱦᱟᱜ ᱫᱟᱹᱞ ᱦᱚᱸ ᱵᱟᱭ ᱩᱛᱩ ᱦᱩᱭ ᱞᱮᱱᱟ, ᱱᱤᱭᱟᱹ ᱵᱷᱟᱡᱟ ᱠᱚᱛᱮ ᱜᱮ ᱱᱤᱛᱚᱜ ᱡᱚᱢ ᱦᱩᱭᱩᱜᱼᱟ᱾ ᱟᱨ ᱫᱮᱞᱟ ᱱᱤᱛᱚᱜ ᱫᱚ ᱫᱟᱠᱟ ᱠᱚᱵᱚ ᱞᱩ ᱦᱩᱭ ᱠᱮᱜᱼᱟ ᱟᱨ ᱡᱚᱢ ᱧᱚᱜ ᱞᱮᱜᱮ ᱞᱤᱧ᱾ ᱤᱱᱟᱹ ᱯᱚᱨᱮ ᱱᱟᱦᱟᱜ ᱵᱟᱫ ᱵᱟᱹᱠᱤ ᱫᱚᱵᱚᱱ ᱠᱟᱛᱷᱟᱜᱼᱟ, ᱪᱮᱫ ᱞᱮᱠᱟ ᱵᱟᱹᱦᱩᱣᱟᱜ ᱦᱟᱞᱚᱛ ᱪᱮᱫ ᱞᱮᱠᱟ ᱢᱮᱱᱟᱜᱼᱟ ᱟᱨ ᱛᱤᱱᱟᱹᱜ ᱮ ᱵᱮᱥ ᱟᱠᱟᱱᱟ ᱪᱮ ᱪᱮᱫ ᱠᱚ ᱱᱟᱦᱟᱜ᱾ ᱛᱚ ᱱᱤᱛᱚᱜ ᱢᱟ ᱱᱟᱦᱟᱜ ᱚᱱᱠᱟ ᱢᱟ ᱟᱹᱭᱩᱵ ᱤᱫᱤ ᱜᱚᱫ ᱱᱟ, ᱱᱚᱜᱼᱚ ᱱᱚᱝᱠᱟ ᱢᱟᱱᱮ ᱟᱹᱭᱩᱵᱚᱜ ᱪᱮᱛᱟᱱ ᱨᱮ ᱢᱮᱱᱟᱜᱼᱟ᱾ ᱟᱫᱚ ᱵᱟᱹᱦᱩ ᱫᱚ ᱱᱟᱦᱟᱜ ᱛᱮᱦᱮᱧ ᱫᱚᱵᱚ ᱟᱨᱟᱢ ᱧᱚᱜ ᱦᱚᱪᱚᱭᱟ, ᱟᱵᱚ ᱜᱮᱵᱚ ᱪᱚᱸᱫᱟ ᱧᱚᱜᱟ ᱫᱟᱠᱟ ᱠᱚ ᱟᱨ ᱚᱱᱟ ᱠᱚ ᱜᱟᱥᱟᱣ ᱵᱟᱲᱟ ᱧᱚᱜ ᱦᱩᱭᱩᱜᱼᱟ᱾ ᱫᱟᱜ ᱠᱚ ᱥᱩᱨ ᱨᱮᱜᱮ ᱢᱮᱱᱟᱜ ᱫᱚ, ᱟᱹᱜᱩ ᱩᱱᱟᱹᱜ ᱡᱷᱟᱹᱞ ᱠᱷᱚᱱ ᱵᱟᱭ ᱯᱟᱲᱟᱜᱼᱟ᱾ ᱟᱨ ᱩᱱᱤ ᱫᱚ ᱜᱤᱛᱤᱡ ᱟᱠᱟᱱᱟ, ᱟᱨᱟᱢ ᱧᱚᱜ ᱦᱚᱪᱚᱭᱟᱵᱚ ᱛᱮᱦᱮᱧ ᱫᱚ᱾ ᱟᱨ ᱱᱩᱭ ᱵᱤᱴᱤ ᱥᱟᱞᱟᱜ ᱜᱮ ᱱᱟᱦᱟᱜ ᱞᱤᱧ ᱠᱟᱹᱢᱤ ᱧᱚᱜᱟ, ᱦᱮᱸ ᱪᱮ ᱢᱟᱹᱭ? ᱦᱳᱭ᱾ ᱠᱟᱹᱢᱤ ᱧᱚᱜᱟᱞᱤᱧ ᱟᱹᱞᱤᱧ ᱵᱟᱨ ᱦᱚᱲ ᱜᱮ ᱱᱟᱦᱟᱜ᱾ ᱫᱟᱜ ᱠᱚᱵᱚᱱ ᱟᱹᱜᱩ ᱞᱮᱜᱮ ᱟᱨ ᱫᱟᱠᱟ ᱠᱚ ᱪᱚᱸᱫᱟ ᱦᱩᱭᱩᱜᱼᱟ᱾ ᱟᱨ ᱤᱱᱟᱹ ᱯᱚᱨᱮ ᱫᱚ ᱱᱟᱦᱟᱜ ᱟᱨᱦᱚᱸ ᱧᱮᱞᱟᱵᱚᱱ ᱪᱮᱫ ᱠᱟᱹᱢᱤ ᱠᱚ᱾ ᱛᱚᱵᱮ ᱫᱮᱞᱟ ᱵᱚᱱ ᱱᱤᱛᱚᱜ ᱫᱟᱜ ᱠᱚᱵᱚᱱ ᱯᱮᱨᱮᱡ ᱞᱮᱜᱮ ᱟᱨ ᱟᱹᱜᱩ ᱦᱩᱭᱩᱜᱼᱟ ᱚᱱᱟ ᱠᱚ᱾ ᱟᱨ ᱥᱩᱨ ᱠᱷᱚᱱ ᱜᱮ ᱱᱟᱦᱟᱜ ᱯᱮᱨᱮᱡ ᱦᱩᱭᱩᱜ ᱠᱟᱱᱟ, ᱱᱚᱰᱮ ᱯᱟᱭᱤᱯ ᱢᱮᱱᱟᱜᱼᱟ, ᱟᱫᱚ ᱯᱟᱭᱤᱯ ᱛᱮᱜᱮ ᱯᱮᱨᱮᱡ ᱠᱟᱛᱮ ᱠᱷᱟᱹᱞᱤ ᱠᱟᱹᱡ ᱫᱷᱟᱨᱟ ᱴᱷᱤᱞᱤ ᱛᱮ ᱟᱨ ᱦᱟᱸᱰᱷᱟ ᱛᱮᱵᱚ ᱟᱹᱜᱩ ᱧᱚᱜᱟ᱾ ᱡᱟᱹᱥᱛᱤ ᱡᱷᱟᱹᱞ ᱠᱷᱚᱱ ᱫᱚ ᱱᱟᱦᱟᱜ ᱟᱹᱜᱩ ᱨᱮᱱᱟᱜ ᱫᱚ ᱵᱟᱹᱱᱩᱜ ᱟᱹᱱᱤᱡ᱾ ᱟᱨ ᱤᱱᱟᱹ ᱯᱚᱨᱮ ᱫᱟᱠᱟ ᱠᱚ ᱪᱚᱸᱫᱟ ᱧᱚᱜ ᱦᱩᱭᱩᱜᱼᱟ᱾ ᱛᱮᱦᱮᱧ ᱫᱚ ᱵᱟᱹᱦᱩ ᱫᱚ ᱟᱨᱟᱢ ᱧᱚᱜ ᱦᱚᱪᱚ ᱢᱮᱭᱟᱞᱮ, ᱦᱮᱸ ᱪᱮ? ᱫᱷᱩᱨᱩ ᱢᱩᱥᱩ ᱜᱮ ᱧᱮᱞᱚᱜ ᱠᱟᱱ ᱛᱟᱭᱟ᱾ ᱱᱤᱛᱚᱜ ᱱᱟᱥᱮ ᱱᱟᱥᱮ ᱪᱮᱸᱜᱷᱟ ᱤᱫᱤ ᱠᱟᱱᱟᱭ᱾ ᱚᱱᱟ ᱠᱚᱨᱮ ᱱᱟᱜ ᱯᱮᱨᱮᱡ ᱦᱩᱭᱩᱜ ᱠᱟᱱᱟ᱾ ᱚᱱᱟ ᱨᱮᱫᱚ ᱫᱟᱠᱟ ᱪᱚᱸᱫᱟ ᱦᱩᱭᱩᱜᱼᱟ, ᱟᱨ ᱱᱚᱣᱟ ᱨᱮᱫᱚ ᱧᱩ ᱵᱟᱠᱷᱨᱟ ᱫᱟᱜ, ᱱᱩᱠᱤᱱ ᱨᱮᱫᱚ ᱴᱷᱤᱞᱤ ᱨᱮ ᱟᱨ ᱦᱟᱸᱰᱷᱟ ᱨᱮ ᱟᱨ ᱵᱳᱛᱚᱞ ᱠᱚᱨᱮ ᱢᱮᱱᱟᱜᱼᱟ᱾ ᱛᱚ ᱟᱨ ᱛᱮᱦᱮᱧ ᱫᱚ ᱱᱟᱦᱟᱜ ᱵᱟᱹᱦᱩ ᱫᱚ ᱵᱟᱵᱚ ᱠᱟᱹᱢᱤ ᱦᱚᱪᱚᱭᱟ, ᱡᱚᱛᱚᱣᱟᱜ ᱵᱚᱱ ᱟᱹᱜᱩᱣᱟᱭᱟ ᱱᱟᱦᱟᱜ ᱛᱮᱦᱮᱧ ᱫᱚ᱾ ᱠᱟᱹᱢᱤ ᱠᱚᱵᱚᱱ ᱜᱚᱲᱚᱣᱟᱭᱟ ᱛᱮᱦᱮᱧ ᱫᱚ, ᱫᱟᱠᱟ ᱠᱚᱦᱚᱸ ᱵᱟᱵᱚ ᱪᱚᱸᱫᱟ ᱦᱚᱪᱚᱭᱟ᱾ ᱪᱤᱠᱟᱹᱛᱮ ᱫᱩᱨᱵᱚᱞ ᱧᱚᱜ ᱠᱟᱱᱟ᱾ ᱟᱨ ᱱᱚᱣᱟ ᱡᱚᱦᱚᱜ ᱠᱚᱜᱮ ᱱᱚᱝᱠᱟ ᱜᱚᱲᱚ ᱢᱟ, ᱟᱨ ᱵᱟᱠᱷᱟᱱ ᱪᱮᱫ ᱯᱷᱟᱭᱫᱟ ᱵᱟᱯᱞᱟ ᱠᱟᱛᱮ ᱪᱮ? ᱛᱤᱥ ᱟᱫᱚᱧ ᱜᱚᱲᱚ ᱟᱢᱟ ᱪᱮ? ᱛᱤᱥ ᱟᱫᱚᱧ ᱜᱚᱲᱚᱣᱟᱭᱟ? ᱱᱚᱝᱠᱟ ᱨᱩᱣᱟᱹᱜ ᱡᱚᱦᱚᱜ ᱜᱮ ᱜᱚᱲᱚ ᱜᱚᱯᱚᱲᱚ ᱢᱟ ᱢᱮᱱᱟᱜ᱾ ᱟᱫᱚ ᱚᱱᱟ ᱠᱷᱟᱹᱛᱤᱨ ᱛᱮᱜᱮ ᱱᱟᱦᱟᱜ ᱟᱡ ᱫᱚ ᱛᱮᱦᱮᱧ ᱫᱚ ᱵᱟᱹᱧ ᱠᱟᱹᱢᱤ ᱦᱚᱪᱚᱣᱟᱭ ᱠᱟᱱᱟ᱾ ᱤᱧ ᱜᱮ ᱱᱟᱦᱟᱜ ᱛᱟᱵᱚᱱᱤᱧ ᱠᱟᱹᱢᱤᱭᱟ, ᱟᱨ ᱫᱟᱠᱟ ᱠᱚ ᱩᱛᱩ ᱠᱚ ᱪᱚᱸᱫᱟ ᱦᱩᱭᱩᱜᱼᱟ ᱱᱤᱡᱮ ᱜᱮ ᱱᱟᱦᱟᱜ ᱛᱮᱦᱮᱧ ᱫᱚ᱾ ᱵᱟᱹᱦᱩ ᱢᱤᱫ ᱫᱷᱟᱣ ᱵᱚᱱ ᱠᱷᱟᱣᱟᱭᱮᱭᱟ, ᱟᱡ ᱢᱟ ᱟᱹᱰᱤ ᱡᱳᱨᱮ ᱠᱷᱟᱣᱟ ᱠᱮᱫ ᱵᱚᱱᱟ ᱪᱮ᱾ ᱛᱮᱦᱮᱧ ᱫᱚ ᱟᱢ ᱢᱤᱫ ᱫᱷᱟᱣ ᱫᱩᱲᱩᱵ ᱠᱟᱛᱮ ᱞᱮ ᱮᱢᱟᱢᱟ, ᱟᱞᱮ ᱢᱤᱫ ᱫᱷᱟᱣ ᱞᱮ ᱵᱮᱱᱟᱣᱟ᱾ ᱱᱚᱣᱟ ᱡᱚᱦᱚᱜ ᱵᱟᱝᱠᱷᱟᱱ ᱫᱚ ᱟᱫᱚ ᱪᱮᱫ ᱡᱚᱦᱚᱜ ᱤᱧ ᱜᱚᱲᱚ ᱵᱟᱲᱟ ᱟᱢᱟ ᱵᱟᱪᱮ? ᱟᱨ ᱢᱮᱱᱟ ᱪᱮᱫ ᱞᱟᱹᱜᱤᱫ ᱠᱚ ᱵᱟᱠᱷᱟᱱ ᱛᱤᱨᱤ ᱯᱩᱨᱩᱥ ᱠᱚ ᱛᱟᱦᱮᱸ ᱠᱚᱜᱼᱟ? ᱚᱱᱟ ᱠᱷᱟᱹᱛᱤᱨ ᱜᱮ, ᱜᱚᱲᱚ ᱜᱚᱯᱚᱲᱚ ᱠᱷᱟᱹᱛᱤᱨ ᱜᱮ᱾ ᱟᱨ ᱵᱟᱢ ᱜᱚᱲᱚᱣᱟᱭ ᱠᱷᱟᱱ, ᱱᱤᱛᱚᱜ ᱵᱟᱢ ᱜᱚᱲᱚᱣᱟᱭ ᱠᱷᱟᱱ ᱨᱩᱣᱟᱹ ᱡᱚᱦᱚᱜ ᱟᱫᱚ ᱪᱮᱫ ᱡᱚᱦᱚᱜ ᱮᱢ ᱜᱚᱲᱚᱣᱟᱭᱟ? ᱪᱮᱫ ᱵᱟᱯᱞᱟ ᱠᱟᱛᱮ ᱪᱮᱫ ᱯᱷᱟᱭᱫᱟ? ᱚᱱᱟ ᱠᱷᱟᱹᱛᱤᱨ ᱱᱟᱜ ᱜᱚᱲᱚ ᱧᱚᱜ ᱦᱩᱭᱩᱜ ᱠᱟᱱᱟ᱾ ᱛᱮᱦᱮᱧ ᱫᱚ ᱟᱨᱟᱢ ᱧᱚᱜ ᱦᱚᱪᱚᱭᱟᱵᱚᱱ ᱵᱟᱹᱦᱩ᱾ ᱟᱨ ᱱᱚᱛᱮ ᱨᱮᱫᱚ ᱵᱤᱴᱤ ᱪᱷᱩᱴᱟᱹᱣ ᱠᱟᱱᱟᱭ᱾ ᱡᱚ ᱠᱮᱜᱼᱟᱭ᱾ ᱜᱟᱱᱮᱜ ᱟᱢ ᱛᱚ? ᱟᱨ ᱡᱚᱢᱟᱜ ᱱᱟᱦᱟᱜ ᱞᱤᱧ ᱡᱚᱢ ᱫᱚ, ᱚᱱᱟ ᱠᱷᱟᱹᱛᱤᱨ ᱪᱷᱩᱴᱟᱹᱣ ᱠᱟᱱᱟ, ᱦᱮᱸ ᱪᱮ ᱢᱟᱹᱭ? ᱟᱪᱪᱷᱟ, ᱟᱪᱪᱷᱟ, ᱟᱵᱚ ᱦᱟᱱᱛᱮ ᱨᱮᱵᱚ ᱪᱚᱸᱫᱟ ᱞᱮᱜᱮ᱾ ᱟᱨ ᱛᱚ ᱫᱟᱠᱟ ᱠᱚᱢᱟ ᱵᱚᱱ ᱪᱚᱸᱫᱟ ᱠᱮᱜᱼᱟ ᱚᱱᱮ ᱛᱟᱨᱟ, ᱟᱨ ᱱᱤᱛᱚᱜ ᱫᱚ ᱱᱚᱜᱼᱚ ᱱᱚᱣᱟ ᱩᱛᱩ ᱠᱚᱨᱮᱱᱟᱜ ᱜᱮ ᱵᱮᱵᱚᱥᱛᱷᱟ ᱦᱩᱭᱩᱜ ᱠᱟᱱᱟ᱾ ᱠᱟᱹᱡ ᱩᱛᱩ ᱠᱚ ᱜᱮᱫ ᱦᱩᱭᱩᱜᱼᱟ, ᱟᱨ ᱪᱮᱫ ᱠᱚ ᱩᱛᱩᱜ ᱠᱟᱱᱟ ᱦᱟᱸᱜ, ᱚᱱᱟ ᱠᱚᱫᱚ ᱵᱚᱱ ᱧᱮᱞᱟ᱾ ᱚᱱᱠᱟ ᱫᱚ ᱱᱟᱦᱟᱜ ᱫᱟᱹᱞ ᱩᱛᱩ ᱦᱩᱭᱩᱜᱼᱟ ᱟᱨ ᱟᱹᱞᱩ ᱪᱚᱠᱷᱟ ᱵᱮᱱᱟᱣ ᱦᱩᱭᱩᱜᱼᱟ, ᱫᱟᱹᱞ ᱨᱟᱥᱮ ᱟᱨ ᱟᱹᱞᱩ ᱪᱚᱠᱷᱟ, ᱚᱱᱟ ᱵᱷᱤᱱᱟᱹ ᱵᱷᱤᱱᱟᱹ ᱜᱮ ᱵᱟᱨᱭᱟ ᱵᱮᱱᱟᱣ ᱦᱩᱭᱩᱜᱼᱟ, ᱟᱭᱴᱮᱢ ᱫᱷᱟᱨᱟ, ᱦᱮᱸ ᱪᱮ ᱢᱟᱹᱭ? ᱦᱳᱭ᱾ ᱟᱨ ᱫᱮᱞᱟ ᱛᱚᱵᱮ ᱛᱟᱞᱟᱝ ᱜᱮᱫ ᱢᱮ, ᱪᱮ ᱤᱧ ᱜᱮᱫᱟᱹᱧ? ᱦᱟᱯᱮᱧ ᱜᱮᱫ ᱞᱮᱜᱮ ᱵᱚᱱ᱾ ᱫᱟᱠᱟ ᱠᱚᱫᱚ ᱯᱩᱨᱟᱹ ᱤᱥᱤᱱ ᱠᱮᱜᱼᱟ ᱵᱚᱱ᱾ ᱟᱹᱞᱩ ᱚᱸᱰᱮ ᱜᱮᱞᱮ ᱵᱟᱯᱷᱟᱣ ᱞᱟᱜ ᱛᱟᱦᱮᱸᱫ, ᱚᱱᱟᱜᱮ ᱚᱰᱚᱠ ᱧᱚᱜᱮᱜᱼᱟ᱾ ᱛᱚᱵᱮ ᱚᱱᱮ ᱚᱱᱠᱟ ᱫᱟᱠᱟ ᱠᱚᱫᱚ ᱵᱚᱱ ᱤᱥᱤᱱ ᱦᱩᱭ ᱠᱮᱜᱼᱟ, ᱟᱨ ᱩᱛᱩ ᱦᱚᱸ ᱱᱟᱦᱟᱜ ᱟᱹᱣᱨᱤ ᱤᱥᱤᱱᱚᱜᱼᱟ᱾ ᱩᱛᱩ ᱫᱚ ᱚᱱᱮ ᱟᱹᱞᱩ ᱜᱮ ᱵᱟᱯᱷᱟᱣ ᱠᱟᱜᱼᱟ ᱞᱮ, ᱚᱱᱟ ᱜᱮ ᱱᱟᱦᱟᱜ ᱟᱭᱴᱮᱢ ᱦᱩᱭᱩᱜ ᱠᱟᱱᱟ᱾ ᱪᱮᱫ ᱞᱮᱠᱟᱭᱟᱵᱚᱱ? ᱪᱚᱠᱷᱟ᱾ ᱟᱹᱞᱩ ᱪᱚᱠᱷᱟ ᱱᱟᱦᱟᱜ ᱞᱮ ᱵᱮᱱᱟᱣᱟ᱾ ᱟᱫᱚ ᱱᱤᱛᱚᱜ ᱫᱚ ᱱᱟᱦᱟᱜ ᱵᱟᱹᱦᱩ ᱱᱚᱜᱼᱚᱭ ᱴᱷᱤᱠ ᱫᱷᱟᱨᱟᱭ ᱵᱩᱡᱷᱟᱹᱣᱮᱫᱼᱟ, ᱚᱱᱟ ᱠᱷᱟᱹᱛᱤᱨ ᱵᱟᱨᱦᱮ ᱥᱮᱱᱮ ᱚᱰᱚᱠ ᱧᱚᱜ ᱟᱠᱟᱱᱟ᱾ ᱟᱨ ᱵᱤᱴᱤ ᱜᱮ ᱛᱟᱵᱚᱱᱮ ᱡᱚᱜ ᱠᱮᱜᱼᱟ ᱱᱚᱜᱼᱚ ᱱᱚᱣᱟ ᱠᱚᱨᱮ ᱜᱚᱴᱟ᱾ ᱟᱨ ᱱᱟᱹᱠᱤᱱ ᱫᱚᱠᱤᱱ ᱛᱟᱭᱱᱚᱢ ᱛᱮᱜᱮ ᱠᱤᱱ ᱦᱮᱡ ᱟᱠᱟᱱᱟ ᱠᱤᱱ᱾ ᱪᱮᱫ ᱠᱤᱱ ᱞᱟᱸᱫᱟᱭᱮᱫᱼᱟ? ᱞᱟᱸᱫᱟᱭᱮᱫᱼᱟ ᱠᱤᱱ, ᱥᱚᱠᱛᱚ ᱠᱤᱱ ᱞᱟᱸᱫᱟᱭᱮᱫᱼᱟ᱾ ᱮᱱᱟᱜ ᱵᱚᱱ ᱡᱩᱫᱤ ᱱᱟᱦᱟᱜ ᱛᱮᱦᱮᱧ ᱪᱟᱵᱟᱜ ᱠᱷᱟᱱ ᱢᱟ ᱴᱷᱤᱠ ᱠᱟᱛᱷᱟ ᱠᱟᱱᱟ, ᱩᱱᱟᱹᱜ ᱞᱚᱜᱚᱱ ᱢᱟ ᱵᱟᱭ ᱪᱟᱵᱟᱜᱼᱟ᱾ ᱟᱨ ᱵᱟᱠᱷᱟᱱ ᱦᱟᱸᱜ ᱜᱟᱯᱟ ᱟᱨ ᱫᱚᱲᱦᱟ ᱪᱟᱞᱟᱣ ᱧᱚᱜ ᱠᱟᱛᱮᱫ ᱟᱹᱭᱩᱵ ᱵᱮᱲᱟ ᱨᱮᱦᱚᱸ ᱨᱟᱱ ᱠᱚ ᱟᱨ ᱫᱚᱲᱦᱟ ᱟᱹᱜᱩ ᱨᱩᱣᱟᱹᱲ ᱧᱚᱜ ᱦᱩᱭᱩᱜᱼᱟ᱾ ᱟᱨ ᱩᱱᱤ ᱧᱮᱞᱮ ᱯᱮ ᱛᱟᱵᱚᱱ, ᱩᱱᱤ ᱥᱟᱭᱤᱰ ᱨᱮ ᱪᱮᱫ ᱮ ᱪᱤᱠᱟᱹᱭᱮᱫᱼᱟ᱾ ᱢᱚᱡᱟᱭ ᱵᱩᱡᱷᱟᱹᱣᱮᱫᱼᱟ᱾ ᱛᱚᱵᱮ ᱱᱚᱜᱼᱚ ᱱᱚᱝᱠᱟ ᱛᱮᱦᱮᱧᱟᱜ ᱵᱞᱚᱜ ᱨᱮᱫᱚ ᱵᱟᱹᱦᱩ ᱠᱚᱵᱚᱱ ᱜᱚᱲᱚ ᱧᱚᱜ ᱟᱫᱮᱭᱟ, ᱠᱟᱹᱡ ᱨᱩᱣᱟᱹᱜ ᱠᱟᱱᱟᱭ ᱛᱚ, ᱚᱱᱟ ᱠᱷᱟᱹᱛᱤᱨ ᱛᱮ ᱱᱟᱦᱟᱜ ᱜᱚᱲᱚ ᱦᱩᱭᱱᱟ᱾ ᱵᱟᱠᱷᱟᱱ ᱢᱟ ᱦᱩᱱᱟᱹᱝ ᱪᱮᱫ ᱜᱚᱲᱚ, ᱩᱱᱟᱹᱜ ᱵᱟᱵᱚ ᱜᱚᱲᱚᱣᱟᱭᱟ ᱪᱮ᱾ ᱨᱩᱣᱟᱹᱜ ᱠᱟᱱ ᱫᱚ, ᱚᱱᱟ ᱠᱷᱟᱹᱛᱤᱨ ᱛᱮ ᱜᱚᱲᱚ ᱧᱚᱜ ᱦᱩᱭᱩᱜ ᱠᱟᱱᱟ, ᱟᱨᱟᱢ ᱧᱚᱜ ᱦᱚᱪᱚ ᱠᱟᱫᱮ ᱛᱟᱦᱮᱸᱧ᱾ ᱱᱤᱛᱚᱜ ᱫᱚ ᱴᱷᱤᱠ ᱫᱷᱟᱨᱟᱭ ᱵᱩᱡᱷᱟᱹᱜᱼᱟ, ᱚᱱᱟ ᱠᱷᱟᱹᱛᱤᱨᱮ ᱢᱮᱱᱮᱫᱼᱟ ᱩᱛᱩ ᱫᱚ ᱱᱟᱦᱟᱜ ᱤᱧ ᱜᱤᱧ ᱵᱷᱟᱡᱟᱭᱟ᱾ ᱟᱨ ᱩᱛᱩ ᱠᱚ ᱵᱷᱟᱡᱟ ᱵᱟᱲᱟ ᱠᱟᱛᱮᱫ ᱱᱟᱦᱟᱜ ᱡᱚᱢ ᱦᱩᱭᱩᱜᱼᱟ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱛᱚ ᱡᱚᱛᱚ ᱦᱚᱲ ᱜᱮ ᱛᱟᱵᱚᱱ ᱚᱱᱠᱟ ᱜᱚᱲᱚ ᱟᱠᱚ ᱢᱟ, ᱵᱟᱹᱦᱩ ᱠᱚ ᱡᱩᱫᱤ ᱠᱚ ᱨᱩᱣᱟᱹᱜ ᱡᱚᱦᱚᱜ ᱠᱚ ᱟᱨ ᱵᱟᱝ ᱡᱟᱦᱟᱸ ᱡᱚᱦᱚᱜ ᱜᱮ ᱜᱚᱲᱚ ᱟᱠᱚ ᱠᱷᱟᱱ ᱟᱠᱚ ᱦᱚᱸ ᱵᱮᱥ ᱠᱚ ᱵᱩᱡᱷᱟᱹᱣᱟ ᱟᱨ ᱱᱤᱡᱮ ᱦᱚᱸ ᱵᱮᱥ ᱵᱩᱡᱷᱟᱹᱜᱼᱟ᱾ ᱟᱨ ᱵᱟᱠᱷᱟᱱ ᱫᱚ ᱵᱟᱯᱞᱟ ᱠᱟᱛᱮ ᱪᱮᱫ ᱯᱷᱟᱭᱫᱟ? ᱵᱟᱯᱞᱟ ᱠᱚᱜ ᱟᱢ, ᱛᱤᱨᱤ ᱯᱩᱨᱩᱥᱮᱢ ᱵᱮᱱᱟᱣ ᱠᱚᱜᱼᱟ ᱟᱨ ᱱᱚᱝᱠᱟ ᱫᱩᱠ ᱵᱮᱲᱟ ᱨᱮ ᱡᱩᱫᱤ ᱵᱟᱢ ᱜᱚᱲᱚᱣᱟᱭᱟ, ᱮᱱᱠᱷᱟᱱ ᱫᱚ ᱚᱱᱠᱟ ᱫᱚ ᱵᱟᱭ ᱢᱚᱡᱟᱜᱼᱟ᱾ ᱚᱱᱟ ᱠᱷᱟᱹᱛᱤᱨ ᱛᱮ ᱤᱧ ᱵᱷᱤᱰᱤᱭᱳ ᱟᱹᱣᱨᱤ ᱵᱮᱱᱟᱣ ᱡᱚᱦᱚᱜ ᱦᱚᱸᱧ ᱜᱚᱲᱚ ᱟᱠᱟᱫ ᱜᱮᱭᱟ ᱟᱨ ᱱᱤᱛᱚᱜ ᱦᱚᱸᱧ ᱜᱚᱲᱚᱣᱟᱭ ᱠᱟᱱ ᱜᱮᱭᱟ᱾ ᱛᱚ ᱚᱱᱮ ᱚᱱᱠᱟ ᱜᱚᱲᱚ ᱟᱠᱚ ᱯᱮ ᱛᱟᱵᱚᱱ ᱡᱚᱛᱚ ᱦᱚᱲ ᱠᱚᱜᱮ, ᱛᱤᱥ ᱨᱩᱣᱟᱹ ᱡᱚᱦᱚᱜ ᱠᱚ, ᱡᱟᱦᱟᱱᱟᱜ ᱡᱚᱦᱚᱜ ᱠᱚᱜᱮ, ᱮᱱᱠᱷᱟᱱ ᱫᱚ ᱟᱠᱚ ᱦᱚᱸ ᱵᱮᱥ ᱠᱚ ᱵᱩᱡᱷᱟᱹᱣᱟ᱾ ᱟᱨ ᱵᱟᱯᱮ ᱜᱚᱲᱚ ᱟᱠᱚ ᱠᱷᱟᱱ ᱚᱱᱠᱟ ᱫᱚ ᱟᱹᱲᱤᱥ ᱜᱮ ᱵᱩᱡᱷᱟᱹᱜᱼᱟ ᱪᱮ? ᱫᱩᱠ ᱫᱷᱟᱨᱟ ᱵᱩᱡᱷᱟᱹᱜᱼᱟ᱾ ᱚᱱᱟ ᱠᱷᱟᱹᱛᱤᱨ ᱵᱚᱱ ᱛᱤᱨᱤ ᱯᱩᱨᱩᱥ ᱠᱚ ᱠᱟᱱᱟ᱾ ᱟᱫᱚ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱵᱚᱱ ᱢᱩᱪᱟᱹᱫᱮᱜᱼᱟ᱾ ᱟᱞᱮ ᱯᱟᱦᱴᱟ ᱥᱮᱫ ᱠᱷᱚᱱ ᱡᱚᱛᱚ ᱠᱚᱜᱮ ᱥᱟᱹᱜᱩᱱ ᱡᱚᱦᱟᱨ, ᱵᱟᱭ ᱵᱟᱭ᱾ ᱵᱟᱭ ᱵᱟᱭ᱾